आपने मुझे बुलाया है। ᱟᱢ ᱤᱧ ᱛᱩᱞᱩᱡ ᱮᱢ ᱛᱟᱦᱮᱱ ᱠᱟᱱᱟ᱾ आप मेरे साथ रहते हैं। ᱯᱨᱚᱵᱷᱩ, ᱟᱢᱟᱜ ᱫᱟᱭᱟ ᱛᱮ ᱛᱮᱦᱮᱧ ᱧᱟᱢᱚᱜᱚᱜ ᱠᱟᱱᱟ᱾ परमेश्वर, आपकी दया के कारण मैं पाया था। और धन्यवाद देता हूँ प्रभु। ᱯᱨᱚᱵᱷᱩ, ᱪᱟᱞᱟᱣ ᱞᱮᱱ ᱫᱤᱱ ᱨᱮ परमेश्वर, ᱡᱟᱦᱟᱸ ᱞᱮᱠᱟ ᱜᱮ ᱡᱤᱭᱚᱱᱤᱧ ᱵᱤᱛᱟᱹᱣ ᱟᱠᱟᱫ, चाहे जैसे भी मेरा जीवन को व्यतीत ᱱᱤᱛᱚᱜ ᱫᱚ अभी से ᱟᱢᱟᱜ ᱥᱟᱱᱟᱣ ᱨᱮᱭᱟᱜ ᱡᱤᱭᱚᱱᱤᱧ ᱵᱤᱛᱟᱹᱣᱟ᱾ आपकी इच्छा के अनुसार जीवन को व्यतीत ᱥᱟᱱᱟᱣ ᱨᱮᱭᱟᱜ ᱡᱤᱭᱚᱱᱤᱧ ᱵᱤᱛᱟᱹᱣᱟ᱾ आपकी इच्छा के अनुसार व्यतीत ᱟᱢᱟᱜ ᱥᱟᱱᱟᱣ ᱨᱮᱭᱟᱜ᱾ आपकी इच्छा के अनुसार। ᱢᱟ ᱛᱚᱵᱮ᱾ आप तैयार हो? ᱛᱮᱦᱮᱧ मैं ᱢᱟ ᱟᱢᱟᱜ ᱡᱚᱡᱚᱢ ᱛᱤ ᱯᱷᱮᱰ ᱢᱮ ᱟᱨ ᱚᱠᱟᱴᱟᱜ ᱚᱥᱩᱵᱤᱫᱷᱟ ᱵᱩᱡᱷᱟᱹᱣ ᱮᱫᱟ ᱚᱸᱰᱮ ᱫᱩᱲᱩᱵ ᱢᱮ᱾ ᱟᱢᱟᱜ ᱡᱟᱦᱟᱱᱟᱜ ᱜᱮ ᱚᱥᱩᱵᱤᱫᱷᱟ, ᱢᱟ ᱡᱚᱡᱚᱢ ᱛᱤ ᱚᱸᱰᱮ ᱫᱚᱦᱚᱭ ᱢᱮ ᱟᱨ ᱫᱩᱲᱩᱵᱚᱜ ᱢᱮ ᱟᱨ ᱯᱟᱹᱛᱭᱟᱹᱣ ᱢᱮ ᱟᱢ ᱫᱚᱢ ᱵᱩᱜᱤ ᱠᱟᱱᱟ᱾ ᱜᱩᱱᱢᱟᱱ ᱡᱚᱦᱟᱨ ᱥᱮᱨᱢᱟ ᱨᱮᱱ ᱡᱤᱭᱚᱱ ᱤᱥᱚᱨ᱾ ᱮᱵᱟ ᱟᱢ ᱫᱚ ᱵᱷᱟᱹᱜᱤ ᱟᱨᱮᱢ ᱯᱟᱹᱛᱭᱟᱹᱣ᱾ ᱟᱢᱟᱜ ᱫᱟᱭᱟ ᱫᱚ ᱟᱥᱟᱢ ᱡᱟᱹᱲᱤ᱾ ᱯᱨᱚᱵᱷᱩ, ᱱᱤᱭᱟᱹ ᱚᱠᱛᱚ ᱨᱮ ᱜᱩᱱᱢᱟᱱ ᱡᱚᱦᱟᱨ ᱤᱧ ᱮᱢᱟᱢᱟ᱾ ᱯᱨᱚᱵᱷᱩ, ᱤᱧ ᱨᱮᱱ ᱵᱚᱭᱦᱟ ᱟᱨ ᱢᱤᱥᱨᱟ ᱠᱚ ᱞᱟᱹᱜᱤᱫ, ᱟᱢ ᱨᱮᱱ ᱦᱚᱯᱚᱱ ᱟᱨ ᱦᱚᱯᱚᱱ ᱮᱨᱟ ᱠᱚ ᱞᱟᱹᱜᱤᱫ, ᱩᱱᱠᱩᱣᱟᱜ ᱦᱚᱲᱢᱚ ᱦᱟᱹᱴᱤᱧ ᱨᱮ ᱨᱳᱜᱽ ᱢᱮᱱᱟᱜ, ᱯᱨᱚᱵᱷᱩ, ᱤᱥᱚᱨᱮᱢ ᱵᱩᱫᱷᱤ ᱦᱩᱭᱩᱜ ᱛᱮ ᱚᱱᱟ ᱨᱳᱜᱽ ᱟᱨ ᱠᱟᱨᱚᱱ ᱱᱟᱥᱟᱨᱮᱛ ᱨᱮᱱ ᱡᱤᱥᱩ ᱧᱩᱛᱩᱢ ᱛᱮ ᱦᱩᱠᱩᱢᱟᱜ ᱠᱟᱱᱟ, ᱩᱰᱩᱠ ᱪᱟᱵᱟ᱾ ᱡᱤᱥᱩ ᱧᱩᱛᱩᱢ ᱛᱮ ᱩᱰᱩᱠᱚᱜ ᱢᱟ᱾ ᱡᱤᱥᱩ ᱧᱩᱛᱩᱢ ᱛᱮ ᱵᱩᱜᱤ᱾ ᱮᱱ ᱚᱪᱚᱜᱚᱜ ᱢᱮ ᱠᱟᱨᱚᱱ᱾ ᱵᱚᱦᱚᱜ ᱦᱟᱹᱥᱩ, ᱠᱚᱲᱟᱢ ᱦᱟᱹᱥᱩ, ᱰᱟᱸᱰᱟ ᱦᱟᱹᱥᱩ, ᱞᱟᱡ ᱦᱟᱹᱥᱩ, ᱰᱟᱸᱰᱟ ᱦᱟᱹᱥᱩ, ᱜᱩᱴᱤ ᱦᱟᱹᱥᱩ, ᱰᱩᱵᱤ ᱦᱟᱹᱥᱩ, ᱡᱟᱦᱟᱸ ᱴᱷᱮᱱ ᱜᱮ ᱨᱳᱜᱽ ᱟᱨ ᱠᱟᱨᱚᱱ ᱢᱮᱱᱟᱜ, ᱡᱟᱦᱟᱸ ᱞᱮᱠᱟᱱᱟᱜ ᱜᱮ ᱨᱳᱜᱽ ᱠᱟᱱ, ᱡᱤᱥᱩ ᱧᱩᱛᱩᱢ ᱛᱮ, ᱱᱟᱥᱟᱨᱮᱛ ᱡᱤᱥᱩ ᱧᱩᱛᱩᱢ ᱛᱮ ᱧᱩᱛᱩᱢᱟᱜ ᱠᱟᱱᱟ, ᱩᱰᱩᱠ ᱪᱟᱞᱟᱜ ᱢᱟ᱾ ᱟᱨ ᱡᱤᱥᱩ ᱧᱩᱛᱩᱢ ᱛᱮ ᱵᱩᱜᱤ, ᱵᱩᱜᱤ, ᱡᱤᱥᱩ ᱧᱩᱛᱩᱢ ᱛᱮ ᱵᱩᱜᱤ, ᱱᱟᱥᱟᱨᱮᱛ ᱡᱤᱥᱩ ᱧᱩᱛᱩᱢ ᱛᱮ ᱵᱩᱜᱤ, ᱢᱟ ᱵᱩᱜᱤ ᱯᱮ ᱡᱤᱥᱩ ᱢᱟᱹᱥᱤ ᱧᱩᱛᱩᱢ ᱛᱮ, ᱡᱤᱥᱩ ᱧᱩᱛᱩᱢ ᱛᱮ ᱵᱩᱜᱤ᱾ ᱡᱤᱥᱩ ᱧᱩᱛᱩᱢ ᱛᱮ ᱵᱩᱜᱤ᱾ ᱢᱟ ᱫᱩᱞᱟᱹᱲᱤᱭᱟᱹ, ᱟᱯᱮᱭᱟᱜ ᱛᱤ ᱚᱪᱚᱜ ᱯᱮ᱾ ᱚᱸᱰᱮ ᱯᱮ ᱛᱩᱱᱩᱢ ᱞᱮᱱᱟ, ᱛᱤ ᱚᱪᱚᱜ ᱯᱮ᱾ ᱢᱟ ᱟᱨ ᱟᱴᱠᱟᱨ ᱯᱮ, ᱟᱯᱮᱭᱟᱜ ᱚᱱᱟ ᱦᱟᱹᱥᱩ ᱠᱚ, ᱨᱳᱜᱽ ᱠᱚᱫᱚ ᱟᱫᱚᱜᱚᱜ ᱠᱟᱱᱟ᱾ ᱦᱟᱹᱥᱩ ᱠᱚ, ᱨᱳᱜᱽ ᱠᱚ ᱟᱫᱚᱜᱚᱜ ᱠᱟᱱᱟ, ᱟᱢᱮᱢ ᱵᱩᱜᱤ ᱪᱟᱞᱟᱜ ᱠᱟᱱᱟ, ᱢᱟ ᱟᱴᱠᱟᱨ ᱢᱮ, ᱢᱟ ᱪᱮᱠ ᱢᱮ, ᱵᱩᱜᱤᱜ ᱠᱟᱱᱟ ᱡᱤᱥᱩ ᱢᱟᱹᱥᱤ ᱧᱩᱛᱩᱢ ᱛᱮ᱾ ᱢᱟ ᱯᱟᱹᱛᱭᱟᱹᱣ ᱢᱮ, ᱡᱤᱥᱩ ᱟᱢᱮ ᱵᱩᱜᱤ ᱟᱠᱟᱫ ᱢᱮ᱾ ᱟᱢᱟᱜ ᱠᱟᱨᱚᱱ ᱚᱪᱚᱜᱚᱜ ᱠᱟᱱ ᱛᱟᱢᱟ, ᱢᱟ ᱯᱟᱹᱛᱭᱟᱹᱣ ᱢᱮ᱾ ᱭᱮᱥ, ᱜᱩᱱᱢᱟᱱ ᱡᱚᱦᱟᱨ᱾ ᱧᱮᱞᱮᱫ ᱠᱟᱱᱟ, ᱠᱟᱨᱚᱱ ᱚᱪᱚᱜᱚᱜ ᱠᱟᱱᱟ, ᱦᱟᱹᱥᱩ ᱚᱪᱚᱜᱚᱜ ᱠᱟᱱᱟ᱾ ᱚ, ᱦᱟᱹᱥᱩ ᱚᱪᱚᱜᱚᱜ ᱠᱟᱱᱟ᱾ ᱢᱟ ᱟᱴᱠᱟᱨ ᱢᱮ, ᱢᱟ ᱪᱮᱠ ᱢᱮ, ᱢᱟ ᱟᱹᱭᱠᱟᱹᱣ ᱛᱟᱯᱮ, ᱢᱟᱥᱮ ᱟᱹᱭᱠᱟᱹᱣ ᱯᱮ, ᱛᱤᱱᱟᱹᱜ ᱦᱚᱲᱟᱜ ᱪᱟᱵᱟᱭᱮᱱᱟ, ᱢᱟ ᱟᱹᱭᱠᱟᱹᱣ ᱯᱮ᱾ ᱡᱟᱦᱟᱸᱭᱟᱜ ᱪᱟᱵᱟᱭᱮᱱ ᱠᱷᱟᱱ ᱛᱤ ᱯᱮ ᱛᱩᱞ ᱫᱟᱲᱮᱭᱟᱜᱼᱟ᱾ ᱭᱮᱥ, ᱢᱤᱫ ᱦᱚᱲ ᱛᱩᱞ ᱠᱮᱫᱟ᱾ ᱢᱟ ᱟᱨᱚ ᱡᱟᱦᱟᱸᱭᱟᱜ, ᱢᱟ ᱵᱩᱜᱤᱭᱮᱱ ᱠᱷᱟᱱ, ᱢᱟ, ᱭᱮᱥ, ᱦᱟᱞᱮᱞᱩᱭᱟ, ᱦᱟᱞᱮᱞᱩᱭᱟ᱾ ᱢᱟ ᱟᱨᱚ ᱡᱟᱦᱟᱸᱭᱟᱜ ᱪᱟᱵᱟᱭᱮᱱ ᱛᱟᱯᱮ ᱠᱷᱟᱱ, ᱛᱤ ᱯᱮ ᱛᱩᱞ ᱫᱟᱲᱮᱭᱟᱜᱼᱟ᱾ ᱢᱟ ᱯᱟᱹᱛᱭᱟᱹᱜ ᱯᱮ, ᱢᱟ ᱵᱩᱜᱤᱜ ᱠᱟᱱᱟ ᱯᱮ᱾ ᱭᱮᱥ, ᱭᱮᱥ, ᱢᱟ, ᱢᱟ, ᱢᱟ ᱡᱟᱦᱟᱸᱭᱟᱜ ᱪᱟᱵᱟᱭᱮᱱᱟ, ᱢᱟ ᱟᱹᱭᱠᱟᱹᱣ ᱯᱮ, ᱪᱮᱠ ᱯᱮ, ᱯᱟᱹᱛᱭᱟᱹᱜ ᱯᱮ, ᱱᱤᱛ ᱦᱚᱸ ᱵᱩᱜᱤ ᱨᱮᱭᱟᱜ ᱠᱟᱹᱢᱤ ᱫᱚ ᱪᱟᱞᱟᱜ ᱠᱟᱱᱟ᱾ ᱱᱤᱛ ᱦᱚᱸ ᱵᱩᱜᱤ ᱪᱟᱞᱟᱜ ᱠᱟᱱ ᱛᱟᱯᱮᱭᱟ᱾ ᱢᱟ ᱵᱩᱜᱤ ᱪᱟᱞᱟᱜ ᱠᱟᱱᱟ, ᱱᱤᱛ ᱦᱚᱸ ᱵᱩᱜᱤ ᱨᱮᱭᱟᱜ ᱠᱟᱹᱢᱤ ᱪᱟᱞᱟᱜ ᱠᱟᱱᱟ᱾ ᱢᱟ ᱵᱩᱜᱤ, ᱡᱤᱥᱩ ᱢᱟᱹᱥᱤ ᱧᱩᱛᱩᱢ ᱛᱮ᱾ ᱢᱟ ᱵᱩᱜᱤ, ᱵᱩᱜᱤ, ᱵᱩᱜᱤ᱾ ᱛᱤᱱᱟᱹᱜ ᱦᱚᱲ ᱵᱟᱯᱮ ᱵᱩᱜᱤ ᱠᱟᱱᱟ, ᱢᱟ ᱟᱨᱦᱚᱸ ᱛᱩᱱᱩᱢ ᱫᱚᱦᱲᱟᱜ ᱯᱮ᱾ ᱟᱯᱮ ᱡᱚᱡᱚᱢ ᱛᱤ ᱛᱮ ᱚᱸᱰᱮ ᱛᱩᱱᱩᱢ ᱫᱚᱦᱲᱟᱜ ᱯᱮ᱾ ᱡᱚᱡᱚᱢ ᱛᱤ ᱛᱮ ᱢᱟ ᱚᱸᱰᱮ ᱛᱩᱱᱩᱢ ᱫᱚᱦᱲᱟᱜ ᱯᱮ᱾ ᱚᱠᱟ ᱴᱷᱮᱡ ᱟᱢᱟᱜ ᱦᱟᱹᱥᱩ ᱢᱮᱱᱟᱜᱼᱟ, ᱛᱩᱱᱩᱢ ᱫᱚᱦᱲᱟᱜ ᱢᱮ᱾ ᱟᱨ ᱯᱟᱹᱛᱭᱟᱹᱜ ᱢᱮ, ᱵᱤᱥᱣᱟᱹᱥᱚᱜ ᱢᱮ, ᱟᱢ ᱫᱚ ᱵᱩᱜᱤᱜ ᱠᱟᱱᱟ ᱢᱮᱱᱛᱮ᱾ ᱯᱨᱚᱵᱷᱩ ᱟᱢᱮ ᱵᱩᱜᱤᱭᱮᱫ ᱢᱮᱭᱟ᱾ ᱛᱮᱦᱮᱧ ᱫᱚ ᱟᱢᱮ ᱵᱩᱜᱤ ᱢᱮ, ᱮᱱᱠᱟ ᱫᱚ ᱟᱨ ᱵᱟᱢ ᱨᱩᱣᱟᱹᱲᱚᱜᱼᱟ᱾ ᱚᱠᱚᱭ ᱦᱚᱸ ᱵᱟᱝ ᱥᱟᱱᱟᱭᱮᱫᱮᱭᱟ ᱚᱱᱠᱟ, ᱮᱱᱠᱟ ᱜᱮ ᱫᱚ ᱨᱩᱣᱟᱹᱲ ᱪᱟᱞᱟᱜ᱾ ᱢᱟ ᱢᱮᱫ ᱡᱟᱹᱯᱤᱫ ᱯᱮ᱾ ᱟᱨ ᱚᱸᱰᱮ ᱛᱩᱱᱩᱢᱚᱜ ᱢᱮ, ᱚᱠᱟ ᱴᱷᱮᱡ ᱟᱢᱟᱜ ᱨᱳᱜᱽ ᱥᱮ ᱠᱟᱨᱚᱱ ᱥᱮ ᱚᱥᱩᱵᱤᱫᱷᱟ ᱢᱮᱱᱟᱜᱼᱟ᱾ ᱯᱟᱹᱛᱭᱟᱹᱜ ᱯᱮ, ᱱᱤᱛᱚᱜ ᱜᱮ ᱚᱪᱚᱜᱚᱜ ᱠᱟᱱᱟ᱾ ᱡᱤᱥᱩ ᱧᱩᱛᱩᱢ ᱛᱮ ᱤᱥᱚᱨ ᱛᱮᱦᱮᱧ ᱦᱩᱠᱩᱢᱟᱜ ᱠᱟᱱᱟ᱾ ᱠᱟᱨᱚᱱ ᱟᱢᱟᱜ ᱪᱮᱫ ᱦᱚᱸ ᱟᱹᱛᱠᱤᱨ ᱵᱟᱹᱱᱩᱜᱼᱟ᱾ ᱢᱮᱫ ᱵᱟᱹᱲᱤᱡ ᱡᱤᱣ, ᱠᱟᱨᱚᱱ ᱨᱮᱱ ᱵᱟᱹᱲᱤᱡ ᱡᱤᱣ, ᱞᱟᱡ ᱦᱟᱹᱥᱩ ᱨᱮᱱ ᱵᱟᱹᱲᱤᱡ ᱡᱤᱣ, ᱵᱚᱦᱚᱜ ᱦᱟᱹᱥᱩ ᱨᱮᱱ ᱵᱟᱹᱲᱤᱡ ᱡᱤᱣ, ᱠᱚᱲᱟᱢ ᱦᱟᱹᱥᱩ ᱨᱮᱱ ᱵᱟᱹᱲᱤᱡ ᱡᱤᱣ, ᱡᱤᱥᱩ ᱧᱩᱛᱩᱢ ᱛᱮ ᱫᱷᱟᱢᱠᱟᱣ ᱢᱮ ᱠᱟᱱᱟ, ᱟᱢᱟᱜ ᱪᱮᱫ ᱦᱚᱸ ᱟᱹᱛᱠᱤᱨ ᱵᱟᱹᱱᱩᱜᱼᱟ᱾ ᱱᱚᱣᱟ ᱦᱚᱲᱢᱚ ᱨᱮ ᱡᱤᱥᱩ ᱢᱟᱹᱥᱤ ᱧᱩᱛᱩᱢ ᱛᱮ ᱢᱮᱱ, ᱚᱰᱚᱠᱚᱜ ᱢᱮ᱾ ᱚᱰᱚᱠᱚᱜ ᱢᱮ ᱡᱤᱥᱩ ᱢᱟᱹᱥᱤ ᱧᱩᱛᱩᱢ ᱛᱮ᱾ ᱡᱤᱥᱩ ᱢᱟᱹᱥᱤ ᱧᱩᱛᱩᱢ ᱛᱮ ᱛᱷᱤᱨᱚᱜ ᱢᱮ᱾ ᱚᱪᱚᱜ, ᱟᱣᱩᱴ, ᱪᱟᱵᱟ, ᱡᱤᱥᱩ ᱢᱟᱹᱥᱤ ᱧᱩᱛᱩᱢ ᱛᱮᱧ ᱵᱩᱜᱤ ᱠᱮᱫ ᱠᱚᱣᱟ᱾ ᱢᱟᱧ ᱵᱩᱜᱤᱭᱮᱫ ᱢᱮ ᱠᱟᱱᱟ ᱡᱤᱥᱩ ᱢᱟᱹᱥᱤ ᱧᱩᱛᱩᱢ ᱛᱮ᱾ ᱢᱟᱧ ᱵᱩᱜᱤᱭᱮᱫ ᱢᱮ ᱠᱟᱱᱟ᱾ ᱢᱟᱧ ᱵᱩᱜᱤᱭᱮᱫ ᱢᱮ ᱠᱟᱱᱟ᱾ ᱢᱟᱧ ᱵᱩᱜᱤᱭᱮᱫ ᱢᱮ ᱠᱟᱱᱟ᱾ ᱢᱟᱧ ᱵᱩᱜᱤ ᱢᱮ ᱠᱟᱱᱟ᱾ ᱢᱮᱫ ᱞᱟᱡ ᱦᱟᱹᱥᱩ ᱦᱚᱪᱚ ᱠᱚᱢ, ᱢᱮᱫ ᱰᱟᱸᱰᱟ ᱦᱟᱹᱥᱩ ᱦᱚᱪᱚ ᱠᱚᱢ, ᱢᱮᱫ ᱵᱚᱦᱚᱜ ᱦᱟᱹᱥᱩ ᱦᱚᱪᱚ ᱠᱚᱢ, ᱢᱮᱫ ᱫᱟᱹᱲ ᱢᱮ ᱡᱤᱥᱩ ᱢᱟᱹᱥᱤ ᱧᱩᱛᱩᱢ ᱛᱮ, ᱢᱮᱫ ᱠᱚᱲᱟᱢ ᱦᱟᱹᱥᱩ ᱦᱚᱪᱚ ᱠᱚᱢ ᱡᱤᱥᱩ ᱢᱟᱹᱥᱤ ᱧᱩᱛᱩᱢ ᱛᱮ᱾ ᱠᱚᱢᱯᱞᱤᱴ ᱵᱩᱜᱤ, ᱯᱩᱨᱟᱹ ᱯᱩᱨᱤ ᱵᱩᱜᱤ᱾ ᱱᱤᱛᱚᱜ ᱢᱟᱥᱮ ᱟᱨᱦᱚᱸ ᱪᱮᱠ ᱯᱮ, ᱛᱤ ᱚᱪᱚᱜ ᱯᱮ, ᱟᱨ ᱯᱟᱹᱛᱭᱟᱹᱜ ᱯᱮ, ᱟᱴᱠᱟᱨ ᱯᱮ᱾ ᱢᱟ ᱟᱹᱭᱠᱟᱹᱣ ᱯᱮ, ᱰᱟᱸᱰᱟ ᱠᱚ ᱨᱤᱸᱜᱩᱫ ᱞᱟᱜᱟᱣ ᱯᱮ, ᱪᱮᱠ ᱞᱟᱜᱟᱣ ᱯᱮ, ᱛᱤᱱᱟᱹᱜ ᱦᱚᱲᱟᱜ ᱯᱮ ᱪᱮᱫ ᱞᱮᱠᱟ ᱵᱩᱜᱤ ᱯᱮ ᱟᱹᱭᱠᱟᱹᱣ ᱫᱟ ᱥᱮ ᱵᱟᱝ, ᱚᱱᱟ ᱪᱮᱠ ᱯᱮ᱾ ᱡᱩᱫᱤ ᱵᱩᱜᱤ ᱯᱮ ᱟᱹᱭᱠᱟᱹᱣ ᱠᱮᱫ ᱠᱷᱟᱱ, ᱛᱤ ᱛᱩᱞ ᱫᱟᱲᱮᱭᱟᱜᱼᱟ᱾ ᱪᱮᱫ ᱞᱮᱠᱟ, ᱪᱮᱫ ᱮᱢ ᱟᱹᱭᱠᱟᱹᱣ ᱫᱟ? ᱵᱚᱦᱚᱜ ᱜᱩᱨᱜᱩᱨᱟᱹᱜ ᱠᱟᱱ ᱛᱤᱧ ᱛᱟᱦᱮᱸᱱᱟ᱾ ᱦᱮᱸ? ᱵᱚᱦᱚᱜ ᱜᱩᱨᱜᱩᱨᱟᱹᱜ ᱠᱟᱱ ᱛᱤᱧ ᱛᱟᱦᱮᱸᱱᱟ᱾ ᱪᱤᱠᱟᱹᱜ ᱠᱟᱱ ᱛᱟᱢᱟ? ᱜᱩᱨᱜᱩᱨᱟᱹᱜ ᱠᱟᱱ ᱛᱤᱧ ᱛᱟᱦᱮᱸᱱᱟ᱾ ᱜᱩᱨᱜᱩᱨᱟᱹᱜ ᱠᱟᱱ ᱛᱟᱢᱟ᱾ ᱜᱩᱨᱜᱩᱨᱟᱹᱜ ᱠᱟᱱ ᱛᱟᱦᱮᱸᱱᱟ? ᱦᱮᱸ, ᱜᱩᱨᱜᱩᱨᱟᱹᱜ ᱠᱟᱱ ᱛᱤᱧ ᱛᱟᱦᱮᱸᱱᱟ᱾ ᱟᱨ ᱱᱤᱛᱚᱜ ᱫᱚ? ᱢᱚᱡᱽ ᱧᱚᱜ ᱤᱧ ᱟᱹᱭᱠᱟᱹᱣ ᱠᱮᱫᱟ᱾ ᱦᱮᱸ? ᱢᱚᱡᱽ ᱧᱚᱜ ᱤᱧ ᱟᱹᱭᱠᱟᱹᱣ ᱠᱮᱫᱟ᱾ ᱢᱚᱡᱽ ᱧᱚᱜ ᱮᱢ ᱟᱹᱭᱠᱟᱹᱣ ᱠᱮᱫᱟ᱾ ᱦᱮᱸ᱾ ᱛᱷᱚᱲᱟ ᱛᱷᱚᱲᱟ ᱢᱮᱱᱟᱜᱼᱟ᱾ ᱦᱮᱸ, ᱛᱷᱚᱲᱟ ᱛᱷᱚᱲᱟ᱾ ᱢᱟ ᱚᱱᱟ ᱦᱚᱸ ᱪᱟᱵᱟ᱾ ᱡᱤᱥᱩ ᱧᱩᱛᱩᱢ ᱛᱮ ᱚᱱᱟ ᱵᱚᱦᱚᱜ ᱜᱩᱨᱜᱩᱨᱟᱹᱣ ᱠᱚᱢᱯᱞᱤᱴᱞᱤ ᱪᱟᱵᱟ ᱩᱛᱟᱹᱨᱚᱜ᱾ ᱛᱷᱚᱲᱟ ᱛᱷᱚᱲᱟ ᱦᱚᱸ ᱡᱮᱢᱚᱱ ᱵᱟᱝ ᱛᱟᱦᱮᱱ᱾ ᱡᱤᱥᱩ ᱢᱟᱹᱥᱤ ᱧᱩᱛᱩᱢ ᱛᱮ complete free, complete free, complete free, ᱯᱩᱨᱟᱹ ᱯᱩᱨᱤ ᱯᱷᱨᱤ, ᱯᱩᱨᱟᱹ ᱯᱩᱨᱤ ᱡᱤᱥᱩ ᱢᱟᱹᱥᱤ ᱧᱩᱛᱩᱢ ᱛᱮ᱾ ᱱᱤᱛᱚᱜ ᱵᱚᱦᱚᱜ ᱜᱩᱨᱜᱩᱨᱟᱹᱣ᱾ ᱱᱤᱛᱚᱜ ᱠᱚᱢᱚᱜ ᱠᱟᱱᱟ ᱟᱥᱛᱮ ᱟᱥᱛᱮ᱾ ᱦᱮᱸ? ᱟᱥᱛᱮ ᱟᱥᱛᱮ ᱛᱮ ᱠᱚᱢᱚᱜ ᱠᱟᱱᱟ᱾ ᱠᱚᱢᱚᱜ ᱠᱟᱱᱟ, ᱪᱟᱵᱟ᱾ ᱯᱟᱹᱛᱭᱟᱹᱣ ᱢᱮ, ᱪᱟᱵᱟ ᱩᱛᱟᱹᱨᱚᱜ᱾ ᱟᱨ ᱚᱠᱚᱭ ᱠᱚ ᱪᱮᱫ, ᱚᱠᱚᱭ ᱠᱚᱯᱮ ᱵᱩᱜᱤ ᱯᱮ ᱟᱹᱭᱠᱟᱹᱣ ᱠᱮᱫᱟ, ᱢᱚᱡᱽ ᱧᱚᱜ, ᱚᱠᱚᱭ ᱠᱚ ᱛᱤᱱᱟᱹᱜ ᱠᱚ ᱞᱟᱹᱭᱫᱟ? ᱚᱠᱚᱭᱴᱟᱜ? ᱦᱟᱢᱟᱞ ᱜᱤᱧ ᱟᱹᱭᱠᱟᱹᱣᱮᱫ ᱠᱟᱱᱟ ᱟᱨ ᱚᱱᱟ ᱫᱷᱟᱯᱟᱜ ᱠᱟᱱ ᱛᱟᱦᱮᱱᱟ, ᱟᱫᱚ ᱤᱧ ᱪᱟᱵᱟᱭᱮᱱᱟ᱾ ᱦᱟᱢᱟᱞ ᱜᱤᱧ ᱟᱹᱭᱠᱟᱹᱣᱮᱫ ᱛᱟᱦᱮᱱᱟ ᱟᱨ ᱟᱹᱰᱤ ᱱᱤᱡᱚᱨ ᱟᱨ ᱦᱟᱢᱟᱞ ᱜᱤᱧ ᱟᱹᱭᱠᱟᱹᱣᱮᱫ ᱛᱟᱦᱮᱱᱟ ᱟᱨ ᱚᱱᱠᱟ ᱫᱷᱟᱯᱟᱜ ᱠᱟᱱ ᱛᱤᱧ ᱛᱟᱦᱮᱱᱟ ᱤᱧᱟᱹᱜ ᱦᱚᱲᱢᱚ ᱨᱮ᱾ ᱟᱫᱚ ᱚᱱᱟ ᱪᱟᱵᱟᱭᱮᱱ ᱛᱤᱧᱟ᱾ ᱱᱤᱛᱚᱜ ᱢᱚᱡᱽ ᱮᱢ ᱟᱹᱭᱠᱟᱹᱣ ᱫᱟ? ᱦᱮᱸ, ᱢᱚᱡᱽ ᱜᱮᱞᱤᱧ ᱟᱹᱭᱠᱟᱹᱣ ᱫᱟ, ᱨᱟᱣᱟᱞ ᱜᱮ᱾ ᱟᱨ ᱚᱱᱟ ᱤᱭᱟᱹ ᱠᱚ ᱪᱟᱵᱟᱭᱮᱱᱟ᱾ ᱦᱮᱸ, ᱤᱥᱚᱨᱮ ᱥᱟᱨᱦᱟᱣ᱾ ᱵᱮᱥ᱾ ᱟᱨ ᱚᱠᱚᱭ ᱠᱚ? ᱤᱧ ᱦᱚᱸ ᱪᱟᱞᱟᱣᱮᱱ ᱵᱩᱫᱷᱵᱟᱨ ᱠᱷᱚᱱ ᱤᱧ ᱨᱩᱣᱟᱹᱜ ᱠᱟᱱ ᱛᱟᱦᱮᱸᱱᱟ᱾ ᱵᱩᱫᱷᱵᱟᱨ, ᱞᱚᱠᱠᱷᱤᱵᱟᱨ, ᱥᱩᱠᱨᱵᱟᱨ, ᱥᱚᱱᱤᱵᱟᱨ ᱨᱩᱣᱟᱹᱭᱮᱱᱟᱹᱧ᱾ ᱟᱨ ᱟᱹᱰᱤ ᱡᱳᱨ ᱜᱤᱧ ᱨᱩᱣᱟᱹᱭᱮᱱᱟ, ᱢᱟᱱᱮ ᱡᱚᱢ ᱠᱚ ᱵᱟᱝ ᱥᱤᱵᱤᱞᱤᱧᱟᱹ ᱟᱨ ᱞᱟᱡ ᱦᱟᱹᱥᱩᱭᱤᱫᱤᱧ ᱛᱟᱦᱮᱸᱜᱼᱟ, ᱠᱚᱲᱟᱢ ᱨᱮ ᱵᱷᱤᱛᱨᱤ ᱨᱮ ᱦᱟᱹᱥᱩᱭᱤᱫᱤᱧ ᱛᱟᱦᱮᱸᱜᱼᱟ, ᱤᱱᱟᱹ ᱠᱟᱛᱮ ᱪᱮᱛᱟᱱ ᱞᱟᱡ ᱠᱚ ᱦᱟᱹᱥᱩᱭᱤᱫᱤᱧ ᱛᱟᱦᱮᱸᱜᱼᱟ ᱟᱨ ᱡᱟᱸᱜᱟ ᱦᱚᱸ ᱦᱟᱹᱥᱩᱭᱤᱫᱤᱧ ᱛᱟᱦᱮᱸᱜᱼᱟ᱾ ᱟᱨ ᱛᱮᱦᱮᱧ ᱱᱤᱛᱚᱜ ᱡᱚᱠᱷᱚᱱ ᱯᱟᱥᱴᱚᱨᱮ ᱢᱮᱱ ᱠᱮᱫᱟ ᱵᱩᱜᱤᱜ ᱟᱯᱮ, ᱤᱱ ᱥᱚᱢᱚᱭ ᱠᱷᱚᱱ ᱜᱮ ᱟᱹᱰᱤ ᱯᱩᱨᱟᱹᱯᱩᱨᱤ ᱵᱩᱜᱤᱧ ᱟᱹᱭᱠᱟᱹᱣ ᱠᱮᱫᱟ᱾ ᱟᱨ ᱤᱧᱟᱹᱜ ᱞᱟᱡ ᱨᱮ ᱟᱹᱰᱤ ᱡᱩᱫᱟᱹᱧ ᱟᱹᱭᱠᱟᱹᱣ ᱠᱮᱫᱟ, ᱪᱮᱫ ᱞᱮᱠᱟ ᱪᱚᱝ, ᱢᱟᱱᱮ ᱤᱧᱟᱹᱜ ᱦᱟᱹᱥᱩ ᱫᱚ ᱱᱤᱛᱚᱜ ᱜᱮ ᱚᱴᱟᱝ ᱮᱱᱟ ᱡᱤᱥᱩ ᱧᱩᱛᱩᱢ ᱛᱮ᱾ ᱤᱧ ᱯᱩᱨᱟᱹᱧ ᱯᱟᱹᱛᱭᱟᱹᱣ ᱮᱱᱟ ᱟᱨ ᱵᱩᱡᱷᱟᱹᱣ ᱠᱮᱫᱟ, ᱢᱟᱱᱮ ᱪᱟᱵᱟᱭᱮᱱ ᱛᱤᱧᱟᱹ᱾ ᱟᱨ ᱱᱤᱛᱚᱜ ᱦᱚᱸ ᱡᱟᱸᱜᱟ ᱱᱚᱝᱠᱟ ᱫᱟᱲᱮᱭᱟᱜ ᱠᱟᱹᱱᱟᱹᱧ, ᱚᱱᱟ ᱦᱟᱹᱥᱩ ᱪᱟᱵᱟᱭᱮᱱ ᱛᱤᱧᱟᱹ᱾ ᱟᱨ ᱰᱟᱸᱰᱟ ᱦᱟᱹᱥᱩᱭᱤᱫᱤᱧ ᱛᱟᱦᱮᱸᱫ, ᱚᱱᱟ ᱦᱚᱸ ᱪᱟᱵᱟᱭᱮᱱ ᱛᱤᱧᱟᱹ᱾ ᱚᱱᱟᱛᱮ ᱟᱹᱰᱤ ᱨᱟᱹᱥᱠᱟᱹ ᱱᱤᱛᱚᱜ ᱤᱧ ᱟᱹᱭᱠᱟᱹᱣ ᱮᱫᱟ᱾ ᱟᱨ ᱛᱮᱦᱮᱧ ᱤᱧ ᱫᱚ ᱯᱷᱟᱥᱴᱤᱝ ᱨᱤᱧ ᱛᱟᱦᱮᱸᱭᱮᱱᱟ, ᱤᱧ ᱢᱮᱱᱫᱟ ᱡᱟᱹᱨᱩᱲ ᱡᱩᱛ ᱩᱛᱟᱹᱨᱚᱜ ᱟᱹᱧ, ᱤᱱᱟᱹᱜ ᱫᱤᱱᱤᱧ ᱨᱩᱣᱟᱹᱜ ᱠᱟᱱᱟ, ᱡᱮᱢᱚᱱ ᱛᱮᱦᱮᱧ ᱤᱧ ᱵᱮᱥ ᱩᱛᱟᱹᱨᱚᱜ᱾ ᱟᱨ ᱥᱟᱹᱨᱤᱜᱮ ᱯᱨᱚᱵᱷᱩ ᱫᱚ ᱤᱧ ᱫᱚ ᱪᱟᱸᱜᱟᱭ ᱩᱛᱟᱹᱨ ᱠᱤᱫᱤᱧᱟ ᱱᱤᱛᱚᱜ ᱜᱮ᱾ ᱚᱱᱟᱛᱮ ᱤᱥᱚᱨ ᱟᱹᱰᱤ ᱥᱟᱨᱦᱟᱣ ᱢᱚᱦᱤᱢᱟ ᱦᱩᱭᱩᱜ ᱛᱟᱭᱟ᱾ Amen, amen, hallelujah. Praise the Lord. ᱵᱟᱵᱟ᱾ ᱪᱮᱫ ᱚᱥᱩᱵᱤᱫᱷᱟ ᱛᱟᱦᱮᱸ ᱠᱟᱱᱟ? ᱞᱟᱡ ᱦᱟᱹᱥᱩᱧ ᱛᱟᱦᱮᱸ, ᱞᱟᱡ ᱦᱟᱹᱥᱩᱧ ᱦᱟᱹᱥᱩᱧᱟ, ᱴᱟᱺᱰᱤ ᱛᱮᱧ ᱪᱟᱞᱟᱜᱼᱟ᱾ ᱟᱫᱚ ᱛᱮᱦᱮᱧ ᱰᱟᱠᱛᱚᱨ ᱨᱮ ᱦᱩᱠᱩᱢᱟᱜ ᱛᱮ ᱛᱮᱦᱮᱧ ᱮᱠᱵᱟᱨᱮ ᱚᱱᱟ ᱡᱚᱛᱚ ᱚᱱᱟ ᱠᱚ ᱪᱟᱵᱟᱭᱮᱱ ᱛᱤᱧᱟᱹ, ᱮᱠᱟᱞ ᱛᱮ ᱪᱟᱵᱟ ᱩᱛᱟᱹᱨ᱾ Amen. Hallelujah. Praise the Lord. Praise the Lord. ᱤᱥᱚᱨᱮ ᱥᱟᱨᱦᱟᱣ ᱠᱚ᱾ ᱟᱨ ᱛᱤᱱᱟᱹᱜ ᱵᱟᱵᱚᱱ ᱵᱩᱜᱤ ᱥᱟᱹᱛ ᱩᱛᱟᱹᱨ ᱠᱟᱱᱟ, ᱢᱩᱪᱟᱹᱫ ᱵᱟᱜᱟᱣ ᱠᱟᱛᱮ ᱱᱟᱦᱟᱜ ᱟᱯᱮ ᱞᱟᱹᱜᱤᱫ ᱠᱚᱭ ᱡᱚᱝ ᱦᱩᱭᱩᱜᱼᱟ, ᱪᱟᱯᱚ ᱠᱟᱛᱮ ᱠᱚᱭ ᱡᱚᱝ ᱦᱩᱭᱩᱜᱼᱟ᱾ ᱚᱠᱚᱭ ᱦᱚᱸ ᱡᱮᱢᱚᱱ ᱱᱤᱝᱠᱟ ᱛᱮᱫᱚ ᱵᱟᱵᱚᱱ ᱨᱩᱣᱟᱹᱲ ᱪᱟᱞᱟᱜ᱾ ᱪᱮᱫ ᱞᱮᱠᱟ ᱵᱚᱱ ᱦᱮᱡ ᱠᱟᱱᱟ, ᱚᱱᱠᱟ ᱫᱚ ᱡᱮᱢᱚᱱ ᱟᱢ ᱟᱞᱚᱢ ᱨᱩᱣᱟᱹᱲ ᱪᱟᱞᱟᱜ᱾ ᱵᱩᱜᱤ ᱠᱟᱛᱮ ᱜᱮ ᱟᱢᱮᱢ ᱨᱩᱣᱟᱹᱲ ᱪᱟᱞᱟᱜ᱾ ᱟᱢᱮᱱ᱾ ᱦᱟᱞᱮᱞᱩᱭᱟ᱾ ᱢᱟ ᱫᱩᱲᱩᱵ ᱛᱟᱵᱚᱱ ᱯᱮ ᱟᱯᱟᱱ ᱟᱯᱟᱱ ᱯᱤᱸᱰᱷᱟᱹ ᱨᱮ᱾